ᱫᱷᱟᱹᱨᱛᱤ ᱠᱷᱚᱡᱚᱜ ᱠᱟᱱ, ᱮ ᱥᱮᱨᱢᱟ ᱟᱢ ᱫᱩᱞᱟᱹᱲ ᱢᱟᱥᱮ ᱡᱷᱚᱢ ᱡᱷᱚᱢ ᱡᱟᱹᱲᱤ ᱢᱮ, ᱵᱩᱡᱷᱟᱹᱣᱟ ᱡᱤᱭᱟᱹᱲ᱾ ᱱᱩᱭ ᱫᱷᱟᱹᱨᱛᱤ ᱠᱷᱚᱡᱚᱜ ᱠᱟᱱ, ᱮ ᱥᱮᱨᱢᱟ ᱟᱢ ᱫᱩᱞᱟᱹᱲ ᱢᱟᱥᱮ ᱡᱷᱚᱢ ᱡᱷᱚᱢ ᱡᱟᱹᱲᱤ ᱢᱮ, ᱵᱩᱡᱷᱟᱹᱣᱟ ᱡᱤᱭᱟᱹᱲ᱾ ᱥᱮᱨᱮᱧ ᱱᱟᱦᱟᱜ ᱞᱟᱝ ᱵᱩᱡᱷᱟᱹᱜᱼᱟ ᱱᱟᱦᱟᱜ, ᱦᱳᱭ᱾ ᱱᱚᱰᱮ ᱫᱚ ᱤᱧ ᱵᱷᱤᱰᱤᱭᱳ ᱵᱮᱱᱟᱣᱮᱫ ᱛᱟᱦᱮᱸᱫ ᱤᱧ, ᱢᱤᱫᱴᱟᱝ ᱥᱮᱨᱮᱧ ᱨᱮ ᱛᱟᱲᱟᱢ ᱠᱟᱛᱮ ᱥᱮᱱᱚᱜ ᱠᱟᱹᱱᱟᱹᱧ᱾ ᱟᱨ ᱤᱱᱟᱹ ᱚᱠᱛᱚ ᱱᱩᱭ ᱞᱤᱭᱳ ᱤᱧ ᱵᱚᱛᱚᱨ ᱦᱚᱪᱚ ᱠᱤᱫᱤᱧᱟᱭ᱾ ᱧᱮᱞ ᱯᱮ ᱩᱱᱤ᱾ ᱟᱨᱦᱚᱸ ᱱᱚᱰᱮ ᱦᱚᱸ ᱚᱱᱠᱟ ᱜᱮ ᱥᱠᱩᱴᱤ ᱨᱮ ᱫᱩᱲᱩᱵ ᱠᱟᱛᱮ ᱢᱤᱫᱴᱟᱝ ᱵᱷᱤᱰᱤᱭᱳ ᱵᱮᱱᱟᱣ ᱨᱮᱱᱟᱜ ᱛᱟᱦᱮᱸ ᱠᱟᱱᱟ᱾ ᱟᱨ ᱤᱧ ᱡᱮᱛᱮ ᱵᱮᱲᱮ ᱥᱟᱦᱟᱭᱮᱱᱟᱹᱧ ᱱᱚᱣᱟ ᱜᱟᱹᱰᱤ ᱠᱷᱚᱡᱟᱜ, ᱤᱧᱟᱹᱜ ᱨᱤᱭᱟᱠᱥᱚᱱ ᱧᱮᱞ ᱯᱮ, ᱪᱮᱫ ᱞᱮᱠᱟ ᱵᱚᱛᱚᱨᱮᱱᱟᱹᱧ᱾ ᱛᱤᱨᱮ ᱴᱤᱯᱤᱧ ᱫᱟᱠᱟ, ᱫᱟᱹᱵᱤ ᱨᱮ ᱛᱟᱢ ᱫᱚ ᱜᱟᱢᱪᱷᱟ, ᱱᱚᱝᱠᱟ ᱛᱟᱲᱟᱢ ᱛᱮᱫᱚ ᱛᱤᱨᱮᱢ ᱥᱮᱴᱮᱨ ᱵᱷᱟᱞᱟ᱾ ᱦᱩᱭᱮᱱᱟ ᱠᱟᱹᱢᱤ ᱵᱮᱲᱟ, ᱫᱮᱞᱟ ᱤᱧ ᱥᱟᱶ, ᱰᱚᱵᱚᱞ ᱛᱟᱨᱟ ᱠᱟᱹᱧ ᱢᱮ, ᱤᱧ ᱫᱚ ᱵᱷᱟᱹᱨᱤ ᱛᱷᱟᱨ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱱᱤᱛᱚᱜ ᱫᱚ ᱫᱟᱠᱟ ᱡᱚᱢ, ᱢᱟᱱᱮ ᱫᱟᱠᱟ ᱩᱛᱩ ᱠᱚ ᱡᱚᱢ ᱵᱟᱲᱟ ᱠᱟᱛᱮ ᱯᱩᱨᱟᱹ ᱨᱮᱰᱤ ᱠᱟᱛᱮ ᱤᱧ ᱦᱮᱡ ᱟᱠᱟᱱᱟ ᱱᱤᱛᱚᱜ ᱫᱚ ᱟᱵᱟᱨ ᱚᱯᱷᱤᱥ ᱛᱮ, ᱢᱟᱱᱮ ᱟᱵᱟᱨ ᱥᱮᱱᱴᱟᱨ ᱛᱮ᱾ ᱚᱯᱷᱤᱥ ᱤᱧ ᱞᱟᱹᱭ ᱜᱚᱫᱚᱜ ᱠᱟᱱ ᱫᱚ, ᱦᱟᱛᱚᱢ ᱤᱧ ᱢᱟ ᱟᱹᱰᱤ ᱤᱭᱟᱹ ᱜᱤᱧ ᱵᱩᱡᱷᱟᱹᱣ ᱜᱚᱫ ᱮᱱᱟ, ᱵᱩᱡᱷᱟᱹᱣ᱾ ᱫᱟᱹᱭ ᱠᱚ, ᱫᱟᱹᱭ, ᱫᱟᱹᱭ, ᱫᱟᱹᱭ᱾ ᱟᱨ ᱫᱤᱫᱤ ᱯᱷᱳᱱ ᱟᱠᱟᱫᱼᱟᱭ? ᱟᱨ ᱱᱤᱛᱚᱜ ᱟᱹᱞᱤᱧ ᱢᱟᱞᱤᱧ ᱦᱮᱡ ᱥᱮᱴᱮᱨᱮᱱᱟ᱾ ᱚᱠᱚᱭ ᱜᱤᱫᱽᱨᱟᱹ ᱦᱚᱸ ᱵᱟᱠᱚ ᱦᱮᱡ ᱟᱠᱟᱱᱟ, ᱯᱩᱨᱟᱹ ᱧᱩᱛ ᱜᱮ ᱧᱮᱧᱮᱞ ᱠᱟᱱᱟ᱾ ᱚᱠᱚᱭ ᱜᱤᱫᱽᱨᱟᱹ ᱦᱚᱸ ᱵᱟᱠᱚ ᱦᱮᱡ ᱟᱠᱟᱱᱟ, ᱟᱹᱞᱤᱧ ᱜᱮ ᱯᱷᱟᱥᱴ ᱞᱤᱧ ᱦᱮᱡ ᱟᱠᱟᱱᱟ᱾ ᱦᱟᱯᱮ ᱵᱚᱛᱚᱨᱚᱜ ᱠᱟᱱᱟᱞᱤᱧ, ᱥᱟᱨ ᱴᱷᱮᱱ ᱠᱷᱚᱱ ᱪᱟᱹᱵᱤ ᱞᱤᱧ ᱟᱹᱜᱩᱭᱟ ᱱᱤᱛᱚᱝ ᱫᱚ᱾ ᱜᱟᱛᱮ ᱠᱚ, ᱱᱤᱛᱚᱜ ᱫᱚ ᱤᱧᱟᱹᱜ ᱴᱷᱟᱹᱣᱠᱟᱹ, ᱢᱟᱱᱮ ᱠᱟᱹᱢᱤ ᱡᱟᱭᱜᱟᱧ ᱥᱮᱴᱮᱨᱮᱱᱟ ᱤᱱᱠᱟᱹ ᱛᱟᱲᱟᱢ ᱛᱟᱲᱟᱢ ᱛᱮᱜᱮ᱾ ᱟᱨ ᱜᱤᱫᱽᱨᱟᱹ ᱠᱚᱫᱚ ᱵᱟᱠᱚ ᱦᱮᱡ ᱟᱠᱟᱱᱟ ᱠᱚ᱾ ᱟᱹᱞᱤᱧ ᱜᱮ ᱱᱚᱜᱼᱚ ᱱᱟ ᱠᱟᱹᱢᱤ, ᱱᱚᱜᱼᱚ ᱱᱟ ᱠᱟᱱ ᱛᱤᱧᱟᱹ ᱥᱮ, ᱱᱚᱣᱟ ᱢᱮᱥᱤᱱ᱾ ᱱᱚᱜᱼᱚ ᱱᱚᱰᱮ ᱤᱧ ᱫᱚ ᱧᱩᱛ ᱜᱮ ᱧᱮᱧᱮᱞ ᱠᱟᱱᱟ᱾ ᱱᱚᱜᱼᱚ ᱱᱚᱰᱮ ᱫᱚ ᱦᱚᱞᱟ ᱠᱷᱚᱡᱟᱜ ᱵᱮᱜᱽ ᱥᱤᱞᱟᱹᱭ ᱦᱩᱭᱩᱜ ᱠᱟᱱᱟ᱾ ᱱᱚᱜᱼᱚᱭ ᱥᱴᱮᱱᱰ ᱞᱟᱜᱟᱣ ᱤᱧ ᱱᱤᱛᱚᱜ ᱫᱚ᱾ ᱯᱚᱴᱤ ᱫᱚᱧ ᱞᱟᱜᱟᱣ ᱦᱩᱭ ᱠᱟᱜᱼᱟ, ᱥᱴᱮᱱᱰ ᱤᱧ ᱞᱟᱜᱟᱣᱟ᱾ ᱦᱳᱭ, ᱪᱚᱞᱚ, ᱵᱮᱜᱽ ᱱᱟᱦᱟᱜ ᱤᱧ ᱠᱚᱢᱯᱞᱤᱴ ᱞᱮᱜᱮ, ᱞᱟᱹᱭ ᱟᱯᱮᱭᱟᱹᱧ ᱦᱟᱸᱜ ᱪᱮᱫ ᱞᱮᱠᱟᱧ ᱵᱮᱱᱟᱣ ᱠᱟᱜᱼᱟ᱾ ᱢᱟ ᱛᱚᱵᱮ, ᱦᱮᱸ, ᱵᱤᱥᱛᱤ ᱵᱟᱵᱚᱱ ᱜᱚᱯᱚᱭᱟ, ᱡᱟᱹᱥᱛᱤ ᱵᱟᱵᱚᱱ ᱠᱟᱛᱷᱟᱭᱟ᱾ ᱱᱤᱛᱚᱜ ᱫᱚ ᱠᱟᱹᱢᱤ ᱨᱮ ᱠᱟᱹᱴᱤᱡ ᱢᱚᱱᱮ ᱵᱚᱱ ᱮᱢ ᱧᱚᱜᱟ, ᱵᱟᱠᱷᱟᱱ ᱫᱚ ᱱᱟᱦᱟᱜ ᱟᱵᱚ ᱫᱚ ᱵᱷᱤᱰᱤᱭᱳ ᱵᱮᱱᱟᱣ ᱨᱮᱜᱮ ᱱᱟᱦᱟᱜ ᱵᱚᱱ ᱞᱟᱵᱟᱫᱤᱭᱟᱹ ᱠᱚᱜᱼᱟ, ᱠᱤᱱᱛᱩ ᱥᱟᱨ ᱦᱮᱡ ᱧᱟᱢ ᱵᱚᱱᱟ ᱱᱟᱦᱟᱜ᱾ ᱪᱚᱞᱚ, ᱱᱤᱛᱚᱜ ᱟᱭᱤᱥᱠᱨᱤᱢ ᱡᱚᱢ ବର୍ତ୍ତମାନ ମୁଁ ଅନୁରୋଧ କରିବି କାହ୍ନୁପୁରର ମା ମାନଙ୍କ ପାଇଁ ଜୋରଦାର ତାଳି। ᱟᱹᱞᱤᱧ ᱫᱚ ᱵᱟᱝᱟ, ᱟᱞᱮ ᱜᱨᱩᱯ ᱫᱚᱞᱮ ᱮᱱᱮᱡ ᱦᱩᱭ ᱠᱮᱜᱼᱟ᱾ ᱟᱫᱚ ᱱᱤᱛᱚᱜ ᱫᱚ ᱮᱴᱟᱜ ᱦᱚᱲ ᱠᱚ ᱮᱱᱮᱡ ᱵᱟᱲᱟᱭᱮᱫᱼᱟ᱾ ᱮᱴᱟᱜ ᱜᱨᱩᱯ ᱠᱚ ᱮᱱᱮᱡ ᱠᱟᱱᱟ, ᱟᱹᱞᱤᱧ ᱫᱚᱞᱤᱧ ᱫᱟᱬᱟ ᱵᱟᱲᱟᱭᱟ᱾ ᱧᱮᱞᱮᱫᱼᱟ ᱞᱤᱧ ᱱᱚᱣᱟ ᱯᱟᱦᱴᱟ ᱨᱮ ᱧᱮᱞ ᱫᱟᱲᱮᱭᱟᱜ ᱠᱟᱱᱟ ᱯᱮ ᱯᱩᱠᱷᱨᱤ, ᱚᱱᱮ ᱚᱱᱟ ᱫᱚ ᱪᱮᱫ ᱵᱟᱦᱟ ᱠᱟᱱᱟ? ᱠᱟᱹᱴᱤᱡ ᱯᱚᱨᱮ᱾ ᱢᱟ ᱢᱟᱱᱮ᱾ ᱛᱮᱦᱮᱧ ᱫᱚ ᱟᱹᱰᱤ ᱞᱮ ᱢᱚᱥᱛᱤ ᱠᱮᱜᱼᱟ ᱞᱮ᱾ ᱟᱢ ᱮᱢ ᱢᱮ᱾ ᱯᱟᱹᱣᱱᱩ, ᱟᱞᱮ ᱫᱚ ᱥᱟᱡᱽ ᱦᱩᱭ ᱠᱟᱱᱟᱞᱮ ᱱᱤᱛᱚᱝ ᱫᱚ᱾ ᱠᱳᱢᱯᱟᱱᱤ ᱫᱚ ᱯᱟᱥᱮ᱾ ᱫᱮ᱾ ᱦᱟᱭ ᱜᱟᱛᱮ ᱠᱚ, ᱧᱮᱞ ᱫᱟᱲᱮᱭᱟᱞᱮ ᱠᱟᱱᱟ ᱯᱮ ᱛᱤᱱᱟᱹᱜ ᱪᱚᱨᱚᱠ ᱞᱮ ᱥᱟᱡᱟᱣ ᱟᱠᱟᱱᱟ, ᱯᱩᱨᱟᱹ ᱱᱤᱭᱩ ᱜᱮᱴᱟᱯ ᱨᱮ, ᱱᱤᱭᱩ ᱞᱩᱠ ᱨᱮ ᱪᱮᱫ ᱞᱮᱠᱟ ᱞᱮ ᱧᱮᱞᱚᱜ ᱠᱟᱱᱟ, ᱠᱚᱢᱮᱱᱴ ᱨᱮ ᱱᱟᱦᱟᱜ ᱞᱟᱹᱭ ᱛᱟᱵᱚᱱ ᱯᱮ, ᱦᱳᱭ ᱪᱮ? ᱟᱞᱮ ᱫᱚ ᱱᱤᱛᱚᱜ ᱫᱚ ᱟᱞᱮᱭᱟᱜ ᱯᱟᱨᱯᱷᱚᱨᱢᱮᱱᱥ ᱢᱮᱱᱟᱜᱼᱟ ᱱᱤᱭᱟᱹ ᱯᱚᱨᱮ, ᱚᱱᱟ ᱠᱷᱟᱹᱛᱤᱨ ᱥᱟᱡᱟᱣ ᱟᱠᱟᱱᱟᱞᱮ᱾ ᱱᱤᱛᱚᱜ ᱫᱚ ᱠᱟᱹᱴᱤᱡ ᱵᱟᱹᱠᱤ ᱛᱟᱦᱮᱸᱭᱮᱱᱟ ᱟᱞᱮᱭᱟᱜ ᱯᱟᱨᱯᱷᱚᱨᱢᱮᱱᱥ ᱧᱮᱞ᱾ ᱟᱨ ᱱᱚᱰᱮ ᱡᱳᱨᱥᱳᱨ ᱱᱤᱛᱚᱜ ᱥᱟᱡᱟᱣ ᱦᱩᱭᱩᱜ ᱠᱟᱱᱟ᱾ ᱱᱤᱭ ᱛᱟᱵᱚᱱ ᱟᱵᱚᱭᱤᱡ ᱵᱷᱟᱣᱡᱚ ᱥᱟᱡᱟᱜ ᱠᱟᱱᱟᱭ, ᱟᱨ ᱱᱩᱭ ᱠᱟᱱ ᱛᱟᱵᱚᱱᱟᱭ ᱟᱵᱚᱱᱤᱡ ᱛᱮᱧᱟᱝ᱾ ᱟᱨ ᱦᱮᱸ, ᱦᱮᱸ, ᱵᱮᱥ ᱮᱢ ᱧᱮᱞᱮᱱᱟ, ᱦᱮᱸ, ᱦᱮᱸ᱾ ᱢᱟ, ᱦᱟᱭ ᱧᱚᱜ᱾ ᱦᱟᱭ᱾ ᱳ ᱢᱟᱭ ᱜᱚᱰ!